ᱡᱮ ᱡᱟᱭᱜᱟ ᱮᱴᱟᱜ ᱡᱟᱹᱛ ᱨᱮᱱ ᱦᱚᱲ ᱟᱵᱚᱣᱟᱜ ᱥᱟᱶᱛᱟᱞ ᱛᱷᱟᱹᱨᱤ ᱨᱮ ᱫᱟᱠᱟ ᱡᱚᱢ ᱥᱩᱫᱷᱟᱹ ᱜᱷᱤᱱᱟᱹ ᱜᱮᱠᱚ ᱟᱹᱭᱠᱟᱹᱣᱟ, ᱚᱱᱟ ᱡᱟᱭᱜᱟ ᱨᱮ ᱟᱵᱚᱨᱮᱱ ᱥᱟᱶᱛᱟᱞ ᱨᱮᱱ ᱠᱚᱲᱟ ᱪᱷᱟᱹᱛᱤᱠ ᱠᱩᱲᱤ ᱠᱚ ᱟᱹᱜᱩᱭᱮᱫ ᱠᱚᱣᱟ, ᱛᱚ ᱱᱤᱭᱟᱹ ᱛᱚ ᱜᱚᱨᱵᱚ ᱨᱮᱱᱟᱜ ᱵᱤᱥᱚᱭ ᱵᱟᱝ? ᱡᱮ ᱡᱟᱭᱜᱟ ᱟᱵᱚᱨᱮᱱ ᱠᱩᱲᱤ ᱡᱚᱠᱷᱚᱱ ᱮᱴᱟᱜ ᱡᱟᱹᱛ ᱴᱷᱮᱡ ᱠᱚ ᱪᱟᱞᱟᱜ ᱠᱟᱱᱟ, ᱩᱱ ᱡᱚᱠᱷᱚᱡ ᱠᱚ ᱥᱟᱥᱚᱱᱮᱫ ᱠᱚᱣᱟ ᱠᱚ, ᱫᱟᱞ ᱛᱚᱞᱮᱫ ᱠᱚᱣᱟ ᱠᱚ, ᱛᱚ ᱢᱤᱫᱴᱮᱡ ᱪᱟᱱᱥ ᱵᱚᱱ ᱧᱟᱢ ᱠᱟᱫᱟ ᱡᱮ ᱮᱴᱟᱜ ᱦᱚᱲ ᱨᱮᱱ ᱠᱩᱲᱤ ᱡᱚᱠᱷᱚᱱ ᱵᱚᱱ ᱟᱹᱜᱩᱭᱮᱫ ᱠᱚᱣᱟ, ᱩᱱᱠᱩ ᱦᱚᱸᱵᱚᱱ ᱥᱟᱥᱚᱱ ᱠᱚᱣᱟ ᱵᱚᱱ, ᱡᱟ ᱥᱟᱥᱚᱱ ᱟᱵᱚᱣᱟᱜ ᱥᱟᱶᱛᱟᱞ ᱡᱟᱹᱛ ᱨᱮ ᱦᱩᱭ ᱠᱟᱱᱟ, ᱚᱱᱟ ᱨᱮᱱᱟᱜ ᱯᱨᱚᱛᱤᱥᱳᱫᱷ ᱵᱚᱱ ᱦᱟᱛᱟᱣᱟ᱾ ᱱᱤᱭᱟᱹ ᱦᱚᱸ 2 ᱱᱟᱢᱵᱟᱨ ᱜᱚᱨᱵᱚ ᱨᱮᱱᱟᱜ ᱢᱤᱫᱴᱮᱡ ᱵᱤᱥᱚᱭ ᱫᱚ᱾ ᱟᱨ ᱚᱠᱟ ᱰᱤᱡᱟᱭᱤᱱ ᱛᱮ ᱟᱵᱚ ᱥᱟᱶᱛᱟᱞ ᱥᱚᱢᱟᱡᱽ ᱵᱚᱱ ᱪᱤᱱᱛᱟᱹᱭᱟ, ᱡᱮ ᱡᱟᱭᱜᱟ ᱡᱚᱠᱷᱚᱱ ᱢᱤᱫᱴᱮᱡ ᱥᱟᱱᱛᱟᱞᱤ ᱠᱩᱲᱤ ᱮᱴᱟᱜ ᱡᱟᱹᱛ ᱨᱮ ᱪᱟᱞᱟᱜ ᱠᱟᱱᱟ, ᱤᱧ ᱡᱚᱠᱷᱚᱱ ᱢᱟᱹᱡᱷᱤ ᱯᱟᱨᱟᱱ ᱠᱚ ᱡᱟᱦᱟᱸᱭ ᱠᱚᱜᱮ ᱜᱚᱴᱟ ᱥᱳᱥᱟᱞ ᱢᱤᱰᱤᱭᱟ ᱡᱩᱫᱤᱢ ᱧᱮᱞ ᱠᱷᱟᱡ, ᱥᱮᱢ ᱮᱠᱵᱟᱨᱮ ᱡᱷᱚᱲ ᱨᱟᱠᱟᱵ ᱠᱟᱱᱟ᱾ ᱟᱨ ᱡᱚᱠᱷᱚᱱ ᱢᱤᱫᱴᱮᱡ ᱥᱟᱱᱛᱟᱞ ᱠᱚᱲᱟ ᱪᱷᱟᱹᱛᱤᱠ ᱠᱩᱲᱤ ᱟᱹᱜᱩᱭᱮᱫᱮ ᱠᱟᱱᱟ, ᱮᱴᱟᱜ ᱡᱟᱹᱛ ᱨᱮᱱ ᱠᱩᱲᱤ ᱟᱹᱜᱩᱭᱮᱫᱮ ᱠᱟᱱᱟ, ᱤᱧ ᱡᱚᱠᱷᱚᱱ ᱥᱟᱶᱛᱟᱞ ᱥᱚᱢᱟᱡᱽ ᱨᱮ ᱚᱠᱚᱨ ᱚᱠᱟ ᱞᱮᱠᱟ ᱠᱟᱛᱷᱟ᱾ আমার ভুল হয়েছে, ক্ষমা করে দেন। ᱛᱤᱦᱤᱧ ᱜᱟᱯᱟ ᱪᱤᱱᱛᱟᱹ ᱫᱷᱟᱨᱟ ᱮᱢᱚᱱ ᱦᱩᱭ ᱩᱛᱟᱹᱨ ᱠᱟᱱᱟ, ᱡᱮ ᱡᱟᱭᱜᱟᱭ ᱧᱮᱞᱚᱜ ᱠᱟᱱᱟ ᱡᱮ ᱢᱤᱫᱴᱮᱡ ᱥᱟᱱᱛᱟᱞᱤ ᱠᱩᱲᱤ ᱡᱚᱠᱷᱚᱱ ᱮᱴᱟᱜ ᱡᱟᱹᱛ ᱨᱮ ᱪᱟᱞᱟᱜ ᱠᱟᱱᱟ, ᱩᱱᱤ ᱱᱤᱭᱮ ᱤᱱᱟᱹᱜ ᱴᱨᱳᱞ ᱪᱟᱞᱟᱜ ᱠᱟᱱᱟ, ᱤᱱᱟᱹᱜ ᱨᱳᱥᱴ ᱪᱟᱞᱟᱜ ᱠᱟᱱᱟ, ᱯᱨᱚᱛᱛᱮᱠᱴᱤ ᱦᱚᱲ ᱚᱱᱟ ᱨᱮᱱᱟᱜ ᱮᱜᱮᱱᱥᱴ ᱨᱮᱠᱚ ᱛᱤᱸᱜᱩᱜ ᱠᱟᱱᱟ ᱠᱚ, ᱮᱠᱵᱟᱨᱮ ᱦᱚᱭ ᱵᱷᱟᱨᱰᱩ ᱞᱮᱠᱟ᱾ ᱦᱟᱲᱟᱢ ᱵᱩᱰᱷᱤ ᱛᱷᱮᱠᱮ ᱥᱩᱨᱩ ᱠᱚᱨᱮ ᱠᱟᱹᱴᱤᱡ ᱜᱤᱫᱽᱨᱟᱹ ᱛᱷᱮᱠᱮ ᱮᱢᱚᱱ ᱵᱷᱟᱵᱮ ᱠᱩᱲᱤ ᱦᱚᱲ ᱮᱢᱚᱱ ᱵᱷᱟᱵᱮ ᱠᱚ ᱧᱮᱞᱮᱫ ᱠᱚ ᱛᱟᱦᱮᱱᱟ ᱡᱮ ᱢᱚᱱᱮ ᱦᱚᱭ ᱱᱩᱠᱩ ᱠᱩᱲᱤ ᱡᱟᱹᱛ ᱞᱟᱹᱜᱤᱫ ᱜᱮ ᱟᱵᱚᱣᱟᱜ ᱥᱟᱶᱛᱟᱞ ᱥᱚᱢᱟᱡᱽ ᱫᱚ ᱵᱟᱹᱲᱤᱡ ᱪᱟᱞᱟᱜ ᱠᱟᱱᱟ, ᱫᱩᱨᱵᱚᱞ ᱪᱟᱞᱟᱜ ᱠᱟᱱᱟ᱾ ᱥᱮᱢ ᱚᱱᱟ ᱫᱨᱤᱥᱴᱤᱵᱷᱚᱝᱜᱤ ᱛᱮᱜᱮᱧ ᱧᱮᱞᱟ ᱡᱮ ᱡᱚᱠᱷᱚᱱ ᱢᱤᱫᱴᱮᱡ ᱩᱱᱠᱩ ᱦᱚᱲ ᱜᱤᱧ ᱢᱮᱛᱟ ᱯᱮ ᱠᱟᱱᱟ, ᱛᱤᱦᱤᱧ ᱡᱚᱠᱷᱚᱱ ᱢᱤᱫᱴᱮᱡ ᱥᱟᱱᱛᱟᱞᱤ ᱠᱚᱲᱟ ᱪᱷᱟᱹᱛᱤᱠ ᱡᱟᱹᱛᱮ ᱟᱹᱜᱩᱭᱮᱫᱮ ᱠᱟᱱᱟ, ᱟᱯᱮᱭᱟᱜ ᱤᱧ ᱡᱚᱠᱷᱚᱱ ᱫᱨᱤᱥᱴᱤᱵᱷᱚᱝᱜᱤ ᱫᱚ ᱚᱠᱟᱜ ᱠᱟᱱ ᱛᱟᱯᱮᱭᱟ? ᱚᱨᱛᱷᱟᱛ ᱛᱤᱦᱤᱧ ᱢᱤᱫᱴᱮᱡ ᱠᱩᱲᱤ ᱡᱚᱠᱷᱚᱱ ᱫᱩᱨᱵᱚᱞ ᱯᱮ ᱧᱟᱢᱮ ᱠᱟᱱᱟ, ᱟᱯᱮᱭᱟᱜ ᱚᱫᱷᱤᱠᱟᱨ ᱫᱚ ᱟᱭᱢᱟ ᱯᱮ ᱩᱫᱩᱜ ᱮᱫᱟ ᱡᱮ ᱟᱯᱮᱭᱟᱜ ᱪᱮᱫ ᱠᱷᱚᱢᱚᱛᱟ ᱠᱟᱱᱟ, ᱚᱱᱟ ᱫᱚ ᱟᱭᱢᱟ ᱯᱮ ᱩᱫᱩᱜ ᱮᱫᱟ᱾ ᱠᱤᱱᱛᱩ ᱡᱚᱠᱷᱚᱱ ᱢᱤᱫᱴᱮᱡ ᱥᱟᱱᱛᱟᱞᱤ ᱠᱚᱲᱟ ᱮᱴᱟᱜ ᱡᱟᱹᱛᱮ ᱟᱹᱜᱩᱭᱮᱫᱮ ᱠᱟᱱᱟ, ᱤᱧ ᱡᱚᱠᱷᱚᱡ ᱫᱚ ᱟᱯᱮᱭᱟᱜ ᱚᱱᱟ ᱠᱷᱚᱢᱚᱛᱟ ᱫᱚ ᱚᱠᱟᱜ ᱠᱟᱱ ᱛᱟᱯᱮᱭᱟ? ᱱᱤᱭᱟᱹ ᱵᱤᱥᱚᱭ ᱛᱮᱫᱚ ᱵᱟᱹᱧ ᱨᱚᱲᱟ ᱡᱮ ᱚᱠᱚᱭ ᱠᱚᱲᱟ ᱥᱮ ᱠᱩᱲᱤ ᱚᱠᱚᱭ ᱴᱷᱮᱡ ᱡᱟᱶᱟᱭᱚᱜ ᱠᱟᱱᱟ, ᱚᱠᱚᱭ ᱴᱷᱮᱡ ᱥᱩᱠ ᱨᱮ ᱛᱟᱦᱮᱱᱟ, ᱚᱱᱟ ᱫᱚ ᱟᱵᱚᱣᱟᱜ ᱪᱚᱴ ᱨᱮ ᱰᱤᱯᱮᱱᱰ ᱫᱚ ᱵᱟᱝ, ᱩᱱᱠᱤᱱᱟᱜ ᱪᱚᱴ ᱨᱮ ᱰᱤᱯᱮᱱᱰ ᱡᱤᱱᱤᱥ ᱠᱟᱱᱟ᱾ ᱠᱤᱱᱛᱩ ᱟᱯᱮ ᱡᱚᱠᱷᱚᱱ ᱱᱚᱰᱮ ᱢᱤᱫᱴᱮᱱ ᱱᱮᱭᱟᱭ ᱵᱤᱪᱟᱹᱨ ᱯᱮ ᱩᱫᱩᱜ ᱮᱫᱟ ᱟᱯᱮᱭᱟᱜ, ᱛᱚ ᱚᱱᱟ ᱵᱤᱪᱟᱹᱨ ᱨᱮᱱᱟᱜ ᱚᱱᱟ ᱫᱨᱤᱥᱴᱤᱵᱷᱚᱝᱜᱤ ᱠᱩᱲᱤ ᱪᱮᱫᱟᱜ ᱵᱟᱠᱚ ᱧᱟᱢ ᱫᱟᱠᱚ? ᱡᱚᱠᱷᱚᱱ ᱠᱚᱲᱟ ᱱᱤᱭᱮ ᱡᱟᱦᱟᱱᱟᱜ ᱯᱨᱚᱥᱱᱚ ᱨᱟᱠᱟᱵᱚᱜ ᱠᱟᱱᱟ, ᱤᱧ ᱡᱚᱠᱷᱚᱡ ᱫᱚᱯᱮ ᱛᱷᱤᱨ ᱠᱚᱜ ᱠᱟᱱᱟ, ᱡᱚᱠᱷᱚᱱ ᱠᱩᱲᱤ ᱱᱤᱭᱮ ᱨᱟᱠᱟᱵᱚᱜ ᱠᱟᱱᱟ, ᱤᱧ ᱡᱚᱠᱷᱚᱡ ᱫᱚ ᱛᱳᱞ ᱯᱟᱲ ᱯᱮ ᱨᱟᱠᱟᱵ ᱮᱫᱟ᱾ ᱱᱤᱭᱟᱹ ᱫᱚ ᱪᱮᱫᱟᱜ ᱦᱩᱭᱩᱜ ᱠᱟᱱᱟ? ᱱᱤᱭᱟᱹ ᱥᱚᱢᱟᱱ ᱚᱫᱷᱤᱠᱟᱨ ᱫᱚ ᱪᱮᱫᱟᱜ ᱵᱟᱠᱚ ᱮᱢ ᱫᱟᱲᱮᱭᱟᱜ ᱠᱟᱱᱟ? ᱮᱦᱚᱵ ᱠᱷᱚᱡ ᱜᱮ ᱦᱩᱭ ᱩᱛᱟᱹᱨ ᱠᱟᱱᱟ᱾ ᱟᱵᱚ ᱛᱤᱦᱤᱧ ᱡᱚᱠᱷᱚᱱ ᱯᱨᱚᱛᱛᱮᱠᱴᱤ ᱦᱚᱲ ᱱᱤᱭᱟᱹ ᱠᱟᱛᱷᱟ ᱜᱮᱵᱚᱱ ᱢᱮᱱᱫᱟ ᱡᱮ ᱛᱤᱦᱤᱧ ᱨᱮᱱᱟᱜ ᱥᱚᱢᱟᱡᱽ ᱵᱟᱹᱲᱤᱡ ᱯᱤᱪᱷᱚᱱ ᱨᱮ ᱠᱩᱲᱤ ᱡᱟᱹᱥᱛᱤ ᱠᱚ ᱫᱟᱭᱤᱜ ᱠᱟᱱᱟ, ᱠᱤᱱᱛᱩ ᱠᱚᱲᱟ ᱛᱟᱭᱱᱚᱢ ᱨᱮᱫᱚ ᱤᱱᱟᱹᱜ ᱯᱨᱚᱥᱱᱚ ᱫᱚ ᱚᱠᱚᱭ ᱜᱮ ᱵᱟᱠᱚ ᱨᱟᱠᱟᱵ ᱫᱟᱠᱚ᱾ ᱪᱮᱫᱟᱜ ᱵᱟᱠᱚ ᱨᱟᱠᱟᱵ ᱮᱫᱟ? ᱥᱩᱫᱷᱩ ᱠᱩᱲᱤ ᱪᱚᱴ ᱨᱮᱜᱮ ᱠᱚ ᱨᱟᱠᱟᱵ ᱮᱫᱟ ᱠᱚ᱾ ᱛᱚ ᱥᱚᱢᱟᱱ ᱚᱫᱷᱤᱠᱟᱨ ᱡᱚᱠᱷᱚᱱ ᱱᱮᱭ ᱫᱨᱤᱥᱴᱤ ᱛᱮᱵᱚᱱ ᱧᱮᱞ ᱮᱫᱟ, ᱵᱤᱥᱮᱥ ᱠᱚᱨᱮ ᱤᱧ ᱫᱚ ᱚᱱᱟ ᱢᱟᱹᱡᱷᱤ ᱯᱟᱨᱜᱟᱱᱟ ᱚᱱᱟ ᱥᱤᱥᱴᱮᱢ ᱨᱮᱜᱮ ᱡᱟᱹᱥᱛᱤᱧ ᱢᱮᱱᱟ᱾ ᱢᱤᱫ ᱥᱚᱢᱚᱭ ᱟᱯᱮ ᱠᱩᱲᱤᱭᱟᱜ ᱡᱟᱦᱟᱱᱟᱜ ᱦᱩᱭᱩᱜ ᱠᱟᱱ ᱠᱷᱟᱡ ᱫᱚ ᱮᱠᱵᱟᱨᱮ ᱯᱮ ᱛᱩᱯᱨᱩᱢ ᱪᱟᱵᱟᱜ ᱠᱟᱱᱟ ᱯᱮ, ᱠᱤᱱᱛᱩ ᱡᱚᱠᱷᱚᱱ ᱠᱚᱲᱟ ᱡᱟᱦᱟᱱᱟᱜ ᱮ ᱵᱷᱩᱞ ᱫᱟᱭ, ᱩᱱ ᱡᱚᱠᱷᱚᱱ ᱫᱚ ᱟᱯᱮ ᱫᱚ ᱵᱟᱯᱮ ᱪᱟᱞᱟᱜ ᱠᱟᱱᱟ᱾ ᱮᱢᱚᱱ ᱫᱚ ᱪᱮᱫ ᱞᱟᱹᱜᱤᱫ ᱦᱩᱭᱩᱜ ᱠᱟᱱ ᱛᱟᱯᱮᱭᱟ? ᱮᱢᱚᱱ ᱪᱮᱫ ᱥᱤᱥᱴᱮᱢ ᱠᱟᱱ ᱛᱟᱯᱮᱭᱟ ᱟᱯᱮᱭᱟᱜ? ᱚᱱᱟ ᱥᱤᱥᱴᱮᱢ ᱠᱷᱚᱱ ᱮᱦᱚᱵ ᱠᱷᱚᱱ ᱜᱮ ᱦᱩᱭ ᱠᱟᱱᱟ᱾ ᱢᱤᱫᱴᱮᱡ ᱠᱩᱲᱤ ᱡᱚᱠᱷᱚᱱ ᱮᱴᱟᱜ ᱡᱟᱹᱛ ᱨᱮᱜᱮ ᱧᱮᱞ ᱢᱮ ᱡᱮ ᱠᱩᱲᱤ ᱤᱱᱟᱹᱜ ᱥᱚᱢᱟᱱ ᱵᱷᱟᱵᱮ ᱚᱫᱷᱤᱠᱟᱨ ᱠᱚ ᱮᱢ ᱠᱟᱜ ᱠᱚᱣᱟ, ᱢᱤᱫᱴᱮᱡ ᱠᱩᱲᱤ ᱡᱩᱫᱤ ᱰᱤᱵᱷᱳᱨᱥ ᱞᱮᱱᱠᱷᱟᱡ ᱡᱟᱶᱟᱭᱟᱜ ᱥᱚᱢᱯᱚᱛᱛᱤ ᱨᱮᱱᱟᱜ ᱚᱨᱫᱷᱮᱠ ᱠᱤᱱᱛᱩᱭ ᱧᱟᱢ ᱮᱫᱟ᱾ ᱥᱟᱶᱛᱟᱞ ᱥᱤᱥᱴᱮᱢ ᱨᱮ ᱮᱢᱚᱱ ᱪᱮᱫ ᱦᱩᱭ ᱩᱛᱟᱹᱨ ᱠᱟᱱᱟ ᱡᱮ ᱠᱩᱲᱤᱭᱟᱜ ᱪᱮᱫ ᱞᱮᱠᱟᱱ ᱚᱫᱷᱤᱠᱟᱨ ᱠᱚ ᱧᱟᱢ ᱩᱛᱟᱹᱨ ᱠᱟᱫᱟ, ᱡᱮᱠᱷᱟᱱᱮ ᱠᱩᱲᱤ ᱡᱚᱠᱷᱚᱱ ᱰᱤᱵᱷᱳᱨᱥ ᱦᱩᱭᱩᱜ ᱠᱟᱱᱟ, ᱩᱱ ᱡᱚᱠᱷᱚᱱ ᱠᱩᱲᱤ ᱨᱮᱱ ᱡᱟᱦᱟᱸᱭ ᱜᱤᱫᱽᱨᱟᱹ ᱢᱮᱱᱟᱜ ᱠᱚᱣᱟ, ᱚᱱᱟ ᱜᱤᱫᱽᱨᱟᱹ ᱥᱟᱵ ᱠᱟᱛᱮ ᱠᱷᱮᱸᱰᱮ ᱯᱮᱲᱮᱨ ᱟᱡ ᱵᱟᱵᱟ ᱚᱲᱟᱜ ᱨᱮᱜᱮ ᱛᱟᱦᱮᱱ ᱠᱟᱱᱟ, ᱚᱸᱰᱮ ᱜᱮ ᱥᱚᱝᱥᱟᱨᱮ ᱪᱟᱞᱟᱣ ᱮᱫᱟ ᱡᱟᱦᱟᱸ ᱞᱮᱠᱟ ᱠᱟᱛᱮ᱾ ᱟᱨ ᱱᱚᱛᱮ ᱡᱟᱶᱟᱭ ᱪᱮᱫ ᱪᱤᱠᱟᱹᱭᱮᱫᱟ? ᱟᱵᱟᱨᱮ ᱵᱟᱯᱞᱟ ᱡᱚᱱᱚᱜ ᱠᱟᱱᱟ᱾ ᱮᱭ ᱛᱚ ᱱᱤᱭᱟᱹ ᱜᱮ ᱪᱟᱞᱟᱜ ᱠᱟᱱᱟ᱾ ᱛᱚ ᱠᱩᱲᱤ ᱟᱠᱚᱣᱟᱜ ᱪᱮᱫ ᱥᱚᱢᱟᱱ ᱚᱫᱷᱤᱠᱟᱨ ᱠᱚ ᱧᱟᱢ ᱠᱟᱫᱟ ᱟᱵᱚᱣᱟᱜ ᱥᱟᱶᱛᱟᱞ ᱥᱚᱢᱟᱡᱽ ᱨᱮ? ᱛᱮᱦᱮᱧ ᱟᱵᱚ ᱥᱟᱶᱛᱟᱞ ᱯᱨᱚᱛᱛᱮᱠᱴᱤ ᱦᱚᱲ ᱵᱚᱱ ᱢᱮᱱᱫᱟ ᱡᱮ ᱠᱩᱲᱤ ᱦᱚᱲ ᱜᱮ ᱥᱟᱶᱛᱟᱞ ᱠᱚ ᱵᱟᱹᱲᱤᱡ ᱫᱟᱠᱚ ᱟᱵᱚᱣᱟᱜ ᱥᱚᱢᱟᱡᱽ, ᱠᱤᱱᱛᱩ ᱠᱚᱲᱟ ᱦᱚᱲ ᱡᱚᱠᱷᱚᱱ ᱡᱟᱦᱟᱱᱟᱜ ᱠᱚ ᱫᱳᱥ ᱫᱟᱠᱚ, ᱵᱟᱹᱲᱤᱡ ᱫᱟᱠᱚ, ᱩᱱᱠᱩ ᱞᱟᱹᱜᱤᱫ ᱫᱚ ᱚᱠᱚᱨ ᱵᱚᱱ ᱛᱤᱸᱜᱩ ᱨᱟᱠᱟᱵᱚᱜ ᱠᱟᱱᱟ? ᱠᱩᱲᱤ ᱡᱚᱠᱷᱚᱱ ᱵᱚᱱ ᱫᱳᱥᱮᱫ ᱠᱚᱣᱟ, ᱛᱟᱦᱚᱞᱮ ᱠᱚᱲᱟ ᱦᱚᱸ ᱥᱮᱢ ᱵᱷᱟᱵᱮ ᱵᱚᱱ ᱫᱳᱥ ᱠᱚᱣᱟ᱾ ᱠᱩᱲᱤ ᱫᱚ ᱪᱮᱫᱟᱜ ᱠᱚ ᱛᱟᱭᱱᱚᱢᱚᱜ ᱠᱟᱱᱟ ᱠᱚ ᱱᱮᱭ ᱵᱤᱪᱟᱹᱨ ᱯᱚᱠᱠᱷᱮ ᱛᱮ? ᱠᱟᱛᱷᱟ ᱫᱚ ᱱᱤᱭᱟᱹ ᱜᱮ, ᱡᱮ ᱦᱚᱲ ᱢᱮᱱᱟᱜ ᱯᱮᱭᱟ, ᱟᱯᱮ ᱠᱩᱲᱤ ᱠᱚ ᱫᱳᱥᱮᱫ ᱠᱟᱱ ᱠᱷᱟᱡ ᱫᱚ ᱟᱭᱢᱟ ᱯᱮ ᱫᱟᱞᱮᱫ ᱠᱚᱣᱟ ᱯᱮ, ᱛᱚᱞᱮᱫ ᱠᱚᱣᱟ ᱯᱮ, ᱟᱭᱢᱟ ᱠᱤᱪᱷᱩ ᱵᱷᱟᱵᱮ ᱯᱮ ᱮᱜᱮᱨᱮᱫ ᱠᱚᱣᱟ᱾ ᱥᱳᱥᱟᱞ ᱢᱤᱰᱤᱭᱟ ᱨᱮ ᱧᱮᱞ ᱞᱮᱠᱷᱟᱡ ᱱᱤᱭᱟᱹ ᱜᱮ ᱧᱮᱞᱚᱜ ᱠᱟᱱᱟ, ᱛᱤᱦᱤᱧ ᱜᱟᱯᱟ ᱠᱩᱲᱤ ᱛᱟᱭᱱᱚᱢ ᱨᱮᱜᱮ ᱟᱭᱢᱟ ᱦᱚᱲ ᱵᱚᱱ ᱮᱜᱮᱨ ᱮᱫᱟ, ᱠᱤᱱᱛᱩ ᱩᱱᱠᱩ ᱥᱳᱥᱟᱞ ᱢᱤᱰᱤᱭᱟ ᱨᱮᱱ ᱦᱚᱲ ᱜᱮ ᱠᱤᱝᱵᱟ ᱡᱟᱦᱟᱸᱭ ᱦᱚᱲ ᱜᱮ ᱡᱚᱠᱷᱚᱱ ᱠᱚᱲᱟ ᱠᱚ ᱵᱟᱹᱲᱤᱡ ᱮᱫᱟ, ᱩᱱ ᱡᱚᱠᱷᱚᱱ ᱫᱚ ᱟᱯᱮᱭᱟᱜ ᱨᱚᱲ ᱫᱚ ᱪᱮᱫᱟᱜ ᱛᱷᱤᱨᱚᱜ ᱠᱟᱱ ᱛᱟᱯᱮᱭᱟ? ᱚᱠᱟ ᱞᱮᱠᱟ ᱟᱯᱮ ᱫᱚ ᱱᱮᱭ ᱫᱚᱨᱥᱚᱱ ᱯᱮ ᱮᱢ ᱮᱫᱟ? ᱛᱮᱦᱮᱧ ᱠᱷᱟᱹᱞᱤ ᱠᱩᱲᱤ ᱵᱚᱱ ᱫᱳᱥᱮᱫ ᱠᱚᱣᱟ ᱡᱮ ᱮᱴᱟᱜ ᱴᱷᱮᱡ ᱯᱮ ᱪᱟᱞᱟᱜ ᱠᱟᱱᱟ, ᱚᱱᱟ ᱱᱤᱭᱮ ᱟᱭᱢᱟ ᱵᱚᱱ ᱫᱚᱱ ᱮᱫᱟ, ᱠᱤᱱᱛᱩ ᱠᱚᱲᱟ ᱛᱚ ᱥᱮᱢ ᱠᱚ ᱫᱳᱥ ᱮᱫᱟ, ᱩᱱᱠᱩ ᱫᱚ ᱪᱮᱫᱟᱜ ᱵᱟᱠᱚ ᱟᱸᱡᱚᱢ ᱮᱫᱟ? ᱯᱨᱚᱛᱛᱮᱠᱴᱤ ᱩᱱᱠᱩ ᱵᱤᱪᱟᱹᱨ ᱚᱠᱚᱭ ᱠᱚ ᱵᱤᱪᱟᱹᱨ ᱵᱟᱲᱟᱭᱮᱫ ᱠᱟᱱ ᱢᱟᱹᱡᱷᱤ ᱯᱟᱨᱜᱟᱱᱟ, ᱩᱱᱠᱩ ᱜᱮ ᱡᱟᱹᱥᱛᱤ ᱜᱤᱧ ᱢᱮᱛᱟ ᱯᱮᱭᱟ ᱡᱮ ᱟᱯᱮ ᱡᱚᱠᱷᱚᱱ ᱱᱮᱭ ᱵᱤᱪᱟᱹᱨ ᱯᱮ ᱩᱫᱩᱜ ᱮᱫᱟ, ᱟᱯᱮᱭᱟᱜ ᱡᱮ ᱵᱚᱱ ᱢᱮᱱᱫᱟ ᱥᱟᱱᱛᱟᱲ ᱥᱚᱢᱟᱡᱽ ᱨᱮ ᱢᱤᱫᱴᱮᱡ ᱢᱟᱹᱡᱷᱤ ᱯᱟᱨᱜᱟᱱᱟ ᱢᱤᱫᱴᱮᱡ ᱥᱤᱥᱴᱮᱢ ᱢᱮᱱᱟᱜᱼᱟ, ᱱᱩᱠᱩᱣᱟᱜ ᱠᱟᱛᱷᱟ ᱜᱮᱵᱚᱱ ᱢᱟᱱᱟᱣ ᱛᱮ, ᱟᱯᱮ ᱫᱚ ᱛᱤᱦᱤᱧ ᱚᱠᱟ ᱡᱟᱭᱜᱟ ᱨᱮ ᱢᱮᱱᱟᱜ ᱯᱮᱭᱟ? ᱠᱚᱲᱟ ᱡᱚᱠᱷᱚᱱ ᱠᱚ ᱫᱳᱥ ᱮᱫᱟ, ᱩᱱ ᱡᱚᱠᱷᱚᱱ ᱫᱚ ᱠᱤᱱᱛᱩ ᱵᱟᱝ ᱧᱮᱞᱚᱜ ᱠᱟᱱᱟ, ᱤᱱᱟᱹᱜ ᱩᱥᱟᱹᱨᱟ ᱫᱚ ᱵᱟᱝ ᱵᱷᱟᱭᱨᱟᱞᱚᱜ ᱠᱟᱱᱟ ᱡᱟᱦᱟᱱᱟᱜ ᱠᱟᱛᱷᱟ ᱜᱮ᱾ ᱠᱩᱲᱤ ᱡᱚᱠᱷᱚᱱ ᱠᱚ ᱠᱚᱨᱟᱣ ᱮᱫᱟ, ᱮᱠᱵᱟᱨᱮ ᱵᱮᱼᱱᱟᱪᱟᱨ ᱦᱤᱥᱟᱹᱵ ᱯᱮ ᱧᱮᱞᱮᱫ ᱠᱚᱣᱟ ᱠᱩᱲᱤ ᱫᱚ᱾ ᱮᱢᱚᱱ ᱫᱚ ᱪᱮᱫᱟᱜ ᱜᱷᱚᱴᱟᱜ ᱠᱟᱱᱟ? ᱟᱯᱮᱭᱟᱜ ᱫᱨᱤᱥᱴᱤ ᱨᱮ ᱟᱯᱮᱭᱟᱜ ᱱᱮᱭ ᱨᱮᱱᱟᱜ ᱥᱚᱢᱟᱱ ᱚᱫᱷᱤᱠᱟᱨ ᱵᱟᱱᱟ ᱦᱚᱲ ᱵᱟᱠᱚ ᱧᱟᱢ ᱮᱫᱟ, ᱚᱱᱟ ᱡᱤᱱᱤᱥ ᱫᱚ ᱟᱯᱮ ᱯᱮ ᱵᱟᱯᱮ ᱧᱮᱞ ᱮᱫᱟ᱾ ᱛᱟᱭ ᱢᱤᱫᱴᱮᱡ ᱠᱟᱛᱷᱟ ᱜᱤᱧ ᱢᱮᱛᱟ ᱯᱮ ᱡᱮ ᱥᱚᱢᱟᱱ ᱚᱫᱷᱤᱠᱟᱨ ᱞᱟᱦᱟ ᱪᱮᱫ ᱮᱢᱟᱣᱟᱠᱚ ᱯᱮ, ᱛᱚᱵᱮ ᱜᱮᱞᱮ ᱢᱟᱱᱟᱣᱟ ᱢᱚᱡᱽ ᱛᱮ ᱡᱮ ᱢᱟᱹᱡᱷᱤ ᱯᱟᱨᱜᱟᱱᱟ ᱨᱮᱱᱟᱜ ᱥᱤᱥᱴᱮᱢ, ᱵᱟᱠᱷᱟᱡ ᱥᱮ ᱟᱭᱤᱱ ᱫᱨᱤᱥᱴᱤ ᱛᱮᱜᱮ ᱞᱮ ᱧᱮᱞᱟ᱾ ᱟᱯᱮ ᱢᱤᱫᱴᱮᱡ ᱯᱨᱚᱛᱷᱟ ᱦᱮᱡ ᱦᱤᱡᱩᱜ ᱠᱟᱱᱟ ᱡᱮ ᱴᱚᱞᱟ ᱨᱮ ᱢᱤᱫᱴᱮᱡ ᱢᱟᱹᱡᱷᱤ ᱵᱚᱱ ᱫᱚᱦᱚᱭᱟ, ᱩᱱᱤᱭᱟᱜ ᱠᱟᱛᱷᱟ ᱜᱮ ᱥᱚᱢᱚᱥᱛᱚ ᱫᱤᱠ ᱠᱷᱚᱡ ᱟᱵᱚ ᱵᱚᱱ ᱯᱟᱞᱚᱱᱟ, ᱠᱤᱱᱛᱩ ᱚᱱᱟ ᱡᱤᱱᱤᱥ ᱥᱚᱢᱯᱩᱨᱱᱚ ᱵᱷᱟᱵᱮ ᱠᱚᱲᱟ ᱠᱩᱲᱤ ᱵᱟᱠᱚ ᱧᱟᱢ ᱮᱫᱟ, ᱜᱚᱜᱚ ᱦᱚᱲ ᱵᱟᱠᱚ ᱧᱟᱢ ᱮᱫᱟ᱾ ᱠᱷᱟᱹᱞᱤ ᱵᱟᱵᱟ ᱦᱚᱲ ᱜᱮ ᱟᱠᱚᱣᱟᱜ ᱡᱳᱨ ᱡᱟᱞᱟ ᱛᱮᱠᱚ ᱧᱟᱢ ᱮᱫᱟ ᱠᱚ᱾ ᱯᱨᱚᱛᱛᱮᱠᱴᱤ ᱫᱤᱠ ᱠᱷᱚᱡ, ᱮᱦᱚᱵ ᱠᱷᱚᱡ ᱜᱮ, ᱡᱮ ᱛᱤᱦᱤᱧ ᱜᱟᱯᱟ ᱨᱮᱱ ᱠᱚᱲᱟ ᱠᱩᱲᱤ ᱫᱚ ᱟᱵᱚᱣᱟᱜ ᱥᱚᱢᱟᱡᱽ ᱛᱤᱱᱟᱹᱜ ᱠᱚ ᱵᱟᱹᱲᱤᱡ ᱫᱟᱠᱚ᱾ ᱚᱱᱟ ᱠᱷᱚᱡ ᱞᱟᱦᱟ ᱨᱮᱢᱟ ᱩᱱᱠᱩ ᱦᱟᱲᱟᱢ ᱵᱩᱲᱦᱤ ᱡᱟ ᱢᱮᱱᱟᱜ ᱠᱚᱣᱟ, ᱩᱱᱠᱩ ᱜᱮ ᱡᱟᱹᱥᱛᱤ ᱠᱚ ᱫᱩᱨᱵᱚᱞ ᱟᱹᱜᱩ ᱠᱟᱫᱟ᱾ ᱛᱤᱦᱤᱧ ᱜᱟᱯᱟ ᱨᱮᱱ ᱠᱚᱲᱟ ᱠᱩᱲᱤ ᱡᱟᱦᱟᱱᱟᱜ ᱮᱴᱟᱜ ᱡᱟᱹᱛ ᱨᱮ ᱡᱩᱫᱤ ᱵᱚᱱ ᱧᱮᱞ ᱠᱚ ᱠᱷᱟᱡ, ᱡᱩᱫᱤ ᱥᱚᱱᱢᱟᱱ ᱠᱚ ᱧᱟᱢ ᱟᱹᱜᱩ ᱠᱟᱜ ᱠᱷᱟᱡ, ᱛᱤᱦᱤᱧ ᱜᱟᱯᱟ ᱨᱮᱱ ᱠᱚᱲᱟ ᱠᱩᱲᱤ ᱡᱟ ᱥᱚᱱᱢᱟᱱ ᱨᱮᱱᱟᱜ ᱚᱫᱷᱤᱠᱟᱨ ᱠᱚ ᱦᱩᱭ ᱠᱟᱱᱟ, ᱟᱯᱮ ᱫᱚ ᱤᱧ ᱡᱚᱠᱷᱚᱱ ᱵᱟᱯᱮ ᱛᱟᱦᱮᱸ ᱠᱟᱱᱟ ᱤᱱᱟᱹᱜ ᱫᱚ᱾ ᱦᱮᱸ, ᱛᱟᱦᱮᱸ ᱠᱟᱱᱟ ᱠᱚ, ᱠᱤᱪᱷᱩ ᱦᱚᱲ ᱠᱚ ᱛᱟᱦᱮᱸ ᱠᱟᱱᱟ, ᱡᱮ ᱦᱚᱲ ᱟᱵᱚᱣᱟᱜ ᱜᱚᱴᱟ ᱥᱟᱶᱛᱟᱞ ᱥᱚᱢᱟᱡᱽ ᱱᱤᱭᱮ ᱠᱚ ᱜᱩᱱᱟᱹᱱ ᱩᱛᱟᱹᱨ ᱠᱟᱫᱟ, ᱩᱱᱠᱩ ᱜᱮᱠᱚ ᱦᱩᱭ ᱩᱛᱟᱹᱨ ᱠᱟᱫᱟ᱾ ᱠᱤᱱᱛᱩ ᱩᱱᱠᱩ ᱫᱚ ᱛᱤᱦᱤᱧ ᱫᱚ ᱵᱟᱹᱱᱩᱜ ᱠᱚᱣᱟ, ᱩᱱᱠᱩ ᱫᱚ ᱴᱷᱤᱠ ᱥᱚᱱᱢᱟᱱ ᱡᱟᱭᱜᱟ ᱨᱮᱜᱮ ᱢᱮᱱᱟᱜ ᱠᱚᱣᱟ᱾ ᱠᱤᱱᱛᱩ ᱠᱤᱪᱷᱩ ᱥᱟᱶᱛᱟᱞ ᱡᱮ ᱢᱟᱨᱮ ᱦᱟᱲᱟᱢ ᱵᱩᱲᱦᱤ ᱢᱮᱱᱟᱜ ᱠᱚᱣᱟ, ᱩᱱᱠᱩ ᱠᱤᱱᱛᱩ ᱥᱟᱶᱛᱟᱞ ᱥᱚᱢᱟᱡᱽ ᱠᱚ ᱵᱟᱹᱲᱤᱡ ᱜᱮᱠᱚ ᱤᱫᱤ ᱠᱟᱫᱟ᱾ ᱩᱱᱠᱩᱣᱟᱜ ᱟᱪᱟᱨ ᱵᱮᱵᱚᱦᱟᱨ ᱥᱤᱠᱠᱷᱟ ᱢᱤᱫᱴᱮᱡ ᱡᱤᱱᱤᱥ ᱦᱚᱸ ᱢᱚᱡᱽ ᱛᱮ ᱵᱟᱠᱚ ᱦᱟᱛᱟᱣ ᱤᱫᱤ ᱠᱟᱫᱟ ᱠᱚ᱾ ᱥᱚᱵ ᱥᱚᱢᱚᱭ ᱫᱤᱠᱩ ᱴᱷᱮᱡ ᱠᱷᱚᱡ ᱮᱴᱟᱜ ᱡᱟᱹᱛᱤ ᱦᱤᱥᱟᱹᱵ ᱛᱮᱜᱮ ᱟᱞᱮᱭᱟᱜ ᱯᱚᱨᱤᱪᱚᱭ ᱞᱮ ᱧᱟᱢ ᱤᱫᱤ ᱠᱟᱫᱟ᱾ ᱥᱟᱶᱛᱟᱞ ᱢᱟᱱᱮ ᱜᱮ ᱢᱤᱫᱴᱮᱡ ᱫᱩᱨᱵᱚᱞ ᱡᱟᱹᱛᱤ, ᱱᱤᱭᱟᱹ ᱜᱮ ᱠᱤᱱᱛᱩ ᱟᱞᱮ ᱯᱚᱨᱤᱪᱚᱭ ᱞᱮ ᱧᱟᱢ ᱟᱹᱜᱩ ᱠᱟᱫᱟ᱾ ᱠᱤᱱᱛᱩ ᱛᱤᱦᱤᱧ ᱜᱟᱯᱟ ᱨᱮᱱ ᱡᱟ ᱠᱚᱲᱟ ᱠᱩᱲᱤ ᱢᱮᱱᱟᱜ ᱠᱚᱣᱟ, ᱩᱱᱠᱩ ᱠᱤᱪᱷᱩ ᱠᱤᱪᱷᱩ ᱮᱢᱚᱱ ᱮᱢᱚᱱ ᱟᱠᱚᱣᱟᱜ ᱠᱳᱣᱟᱞᱤᱴᱤ ᱦᱤᱥᱟᱹᱵ ᱛᱮ, ᱟᱠᱚᱣᱟᱜ ᱡᱳᱜᱽᱜᱚᱛᱟ ᱦᱤᱥᱟᱹᱵ ᱛᱮ ᱮᱢᱚᱱ ᱵᱷᱟᱵᱮ ᱫᱤᱠᱩᱣᱟᱜ ᱯᱟᱥᱮ ᱠᱤᱝᱵᱟ ᱡᱟᱦᱟᱸᱭᱟᱜ ᱯᱟᱥᱮ ᱨᱮᱜᱮ ᱮᱢᱚᱱ ᱵᱷᱟᱵᱮ ᱠᱳᱣᱟᱞᱤᱴᱤ ᱠᱚ ᱛᱮᱭᱟᱨ ᱠᱟᱫᱟ, ᱡᱮᱴᱟ ᱡᱮ ᱦᱟᱲᱟᱢ ᱵᱩᱰᱷᱤ ᱢᱮᱱᱟᱜ ᱠᱚᱣᱟ, ᱡᱟᱦᱟᱸᱭ ᱠᱚ ᱨᱚᱲ ᱫᱟᱠᱚ ᱡᱟᱹᱥᱛᱤᱨ ᱵᱷᱟᱜᱽ ᱞᱟᱦᱟᱛᱮ ᱨᱮᱱ ᱦᱚᱲ, ᱩᱱᱠᱩ ᱠᱤᱱᱛᱩ ᱵᱟᱠᱚ ᱛᱮᱭᱟᱨ ᱫᱟᱲᱮ ᱠᱟᱫᱟ᱾ ᱩᱱᱠᱩ ᱵᱤᱫᱟᱹᱞ ᱨᱮ ᱠᱤᱱᱛᱩ ᱥᱟᱶᱛᱟᱞᱟᱜ ᱪᱮᱫ ᱯᱚᱨᱤᱪᱚᱭ ᱜᱮ ᱵᱟᱝ ᱛᱟᱦᱮᱸ ᱠᱟᱱᱟ᱾ ᱛᱤᱦᱤᱧ ᱜᱟᱯᱟ ᱨᱮᱱ ᱠᱚᱲᱟ ᱠᱩᱲᱤ ᱡᱟ ᱱᱤᱡᱮᱨᱟᱜ ᱯᱚᱨᱤᱪᱚᱭ ᱠᱚ ᱛᱮᱭᱟᱨ ᱠᱟᱫᱟ ᱠᱚ ᱯᱨᱚᱛᱛᱮᱠᱴᱤ ᱡᱟᱭᱜᱟ ᱨᱮ᱾ ᱛᱟᱭ ᱟᱯᱮ ᱱᱤᱭᱟᱹ ᱠᱟᱛᱷᱟ ᱵᱟᱯᱮ ᱢᱮᱱ ᱫᱟᱲᱮᱭᱟᱜᱼᱟ ᱡᱮ ᱛᱤᱦᱤᱧ ᱜᱟᱯᱟ ᱨᱮᱱ ᱠᱚᱲᱟ ᱠᱩᱲᱤ ᱡᱚᱛᱚ ᱡᱤᱱᱤᱥ ᱠᱚ ᱵᱟᱹᱲᱤᱡ ᱤᱫᱤᱭᱮᱫᱟ ᱠᱚ, ᱥᱟᱶᱛᱟ ᱨᱮᱱᱟᱜ ᱟᱹᱨᱤᱪᱟᱹᱞᱤ ᱠᱚ ᱵᱟᱹᱲᱤᱡ ᱤᱫᱤᱭᱮᱫᱟ᱾ ᱠᱟᱨᱚᱱ ᱟᱯᱮ ᱥᱚᱢᱟᱱ ᱵᱷᱟᱵᱮ ᱫᱨᱤᱥᱴᱤᱵᱷᱚᱝᱜᱤ ᱛᱮ ᱚᱱᱟ ᱨᱮᱱᱟᱜ ᱚᱫᱷᱤᱠᱟᱨ ᱵᱟᱯᱮ ᱮᱢ ᱫᱟᱲᱮᱭᱟᱠᱚ ᱠᱟᱱᱟ᱾ ᱛᱟᱭ ᱜᱮᱪᱚ ᱧᱮᱞᱚᱜ ᱠᱟᱱᱟ, ᱥᱚᱢᱟᱱ ᱵᱷᱟᱵᱮ ᱱᱤᱡᱮᱨᱟᱜ ᱱᱮᱡᱽᱡᱚ ᱚᱫᱷᱤᱠᱟᱨ ᱠᱤᱱᱛᱩ ᱵᱟᱠᱚ ᱧᱟᱢ ᱮᱫᱟ᱾ ᱠᱚᱲᱟ ᱢᱟᱠᱚ ᱧᱟᱢᱮᱫ ᱠᱟᱱ, ᱠᱤᱱᱛᱩ ᱠᱩᱲᱤ ᱫᱚ ᱛᱤᱱᱟᱹᱜ ᱠᱚ ᱧᱟᱢ ᱮᱫᱟ? ᱠᱩᱲᱤ ᱫᱚ ᱥᱚᱵᱽ ᱥᱚᱢᱚᱭ ᱫᱩᱨᱵᱚᱞ ᱫᱤᱠ ᱜᱮᱵᱚᱱ ᱧᱮᱞᱮᱫ ᱠᱚᱣᱟ᱾ ᱚᱱᱟ ᱢᱟ ᱛᱤᱦᱤᱧ ᱨᱮᱜᱮ ᱧᱮᱞᱚᱜ ᱠᱟᱱ ᱡᱮ ᱠᱩᱲᱤ ᱮᱴᱟᱜ ᱡᱟᱹᱛ ᱴᱷᱮᱱ ᱠᱚ ᱪᱟᱞᱟᱜ ᱠᱟᱱᱟ, ᱤᱧ ᱡᱚᱠᱷᱚᱱ ᱫᱚ ᱯᱩᱨᱟᱹ ᱵᱷᱟᱭᱨᱟᱞ ᱩᱛᱟᱹᱨᱚᱜ ᱠᱟᱱᱟ ᱚᱱᱟ ᱠᱚ ᱠᱟᱛᱷᱟ᱾ ᱟᱨ ᱛᱤᱦᱤᱧ ᱢᱤᱫᱴᱮᱡ ᱠᱚᱲᱟ ᱡᱚᱠᱷᱚᱱᱮ ᱫᱳᱥ ᱫᱟ, ᱚᱱᱟ ᱨᱮᱱᱟᱜ ᱠᱟᱛᱷᱟ ᱪᱮᱫ ᱦᱚᱸ ᱵᱟᱝ ᱵᱷᱟᱭᱨᱟᱞᱚᱜ ᱠᱟᱱᱟ, ᱚᱠᱚᱭ ᱦᱚᱸ ᱵᱟᱠᱚ ᱨᱟᱠᱟᱵ ᱫᱟᱠᱚ᱾ ᱠᱩᱲᱤ ᱦᱚᱸ ᱢᱟᱭᱟᱢ ᱢᱩᱭᱩᱜ ᱠᱟᱛᱮ ᱠᱚ ᱨᱚᱲ ᱫᱟ ᱱᱤᱭᱟᱹ ᱡᱮ ᱪᱮᱫᱟᱜ ᱟᱞᱮ ᱥᱚᱢᱟᱱ ᱚᱫᱷᱤᱠᱟᱨ ᱵᱟᱞᱮ ᱧᱟᱢ ᱮᱫᱟ᱾ ᱛᱚ ᱱᱤᱭᱟᱹ ᱡᱤᱱᱤᱥ ᱜᱮ ᱜᱷᱚᱴᱟᱜ ᱠᱟᱱᱟ᱾ ᱯᱨᱚᱫᱷᱟᱱ ᱟᱯᱮᱭᱟᱜ ᱥᱤᱥᱴᱮᱢ ᱨᱮᱱᱟᱜ ᱜᱮ ᱵᱟᱹᱲᱤᱡ ᱛᱟᱦᱮᱸ ᱠᱟᱱᱟ ᱡᱮ ᱥᱚᱢᱟᱱ ᱚᱫᱷᱤᱠᱟᱨ ᱱᱤᱛ ᱫᱷᱟᱹᱵᱤᱡ ᱵᱟᱯᱮ ᱮᱢ ᱫᱟᱲᱮ ᱟᱠᱟᱫ ᱠᱚᱣᱟ᱾ ᱛᱟᱭ ᱯᱨᱚᱛᱤᱴᱤ ᱦᱚᱲ ᱟᱭᱤᱱ ᱨᱮᱠᱚ ᱪᱟᱞᱟᱜ ᱠᱟᱱᱟ᱾ ᱵᱷᱤᱰᱤᱭᱳ ᱪᱟᱵᱟ ᱞᱟᱦᱟᱨᱮ ᱱᱤᱭᱟᱹ ᱠᱟᱛᱷᱟ ᱜᱤᱧ ᱢᱮᱱᱟ ᱡᱮ ᱢᱟᱹᱡᱷᱤ ᱯᱟᱨᱜᱟᱱᱟ ᱢᱮᱱᱟᱜ ᱯᱮᱭᱟ ᱥᱮ ᱡᱟᱦᱟᱸᱭ ᱜᱮ ᱦᱚᱭ, ᱯᱨᱚᱛᱛᱮᱠᱴᱤ ᱦᱚᱲ ᱜᱮ ᱠᱚᱲᱟ ᱠᱩᱲᱤ ᱥᱚᱢᱟᱱ ᱚᱫᱷᱤᱠᱟᱨ ᱮᱢ ᱪᱮᱫ ᱠᱚᱯᱮ᱾ ᱛᱚᱵᱮ ᱜᱮᱯᱮ ᱨᱚᱲᱟ ᱥᱚᱢᱟᱡᱽ ᱵᱤᱨᱳᱫᱷᱮ᱾ ᱠᱷᱟᱹᱞᱤ ᱠᱩᱲᱤ ᱜᱮᱠᱚ ᱫᱳᱥ ᱫᱟ ᱥᱮᱴᱟ ᱵᱟᱝ, ᱠᱚᱲᱟ ᱦᱚᱸᱠᱚ ᱫᱳᱥ ᱮᱫᱟ ᱟᱨ ᱚᱱᱟ ᱥᱚᱢᱵᱚᱱᱫᱷᱮ ᱵᱟᱯᱮ ᱛᱤᱸᱜᱩᱜ ᱠᱟᱱᱟ᱾ ᱮᱢᱚᱱ ᱪᱮᱫ ᱯᱮ ᱧᱮᱞ ᱮᱫᱟ ᱡᱮ ᱠᱚᱲᱟ ᱵᱟᱠᱚ ᱫᱳᱥ ᱫᱟ? ᱚᱵᱚᱥᱥᱳᱭ ᱠᱚᱲᱟ ᱦᱚᱸᱠᱚ ᱫᱳᱥ ᱫᱟ, ᱠᱤᱱᱛᱩ ᱠᱚᱲᱟ ᱥᱚᱢᱟᱡᱽ ᱫᱚ ᱚᱠᱚᱭ ᱠᱚ ᱨᱚᱲ ᱮᱫᱟ? ᱚᱠᱚᱭ ᱦᱚᱸ ᱵᱟᱠᱚ ᱨᱚᱲ ᱮᱫᱟ, ᱡᱚᱛᱚ ᱥᱚᱢᱟᱡᱽ ᱠᱚ ᱛᱷᱤᱨᱚᱜ ᱠᱟᱱᱟ᱾ ᱠᱤᱱᱛᱩ ᱠᱩᱲᱤ ᱠᱚ ᱫᱳᱥ ᱮᱫ ᱠᱷᱟᱡ ᱜᱮ ᱥᱚᱢᱟᱡᱽ ᱠᱚ ᱫᱚᱱ ᱨᱟᱠᱟᱵ ᱮᱫᱟ᱾ ᱮᱭ ᱛᱚ ᱱᱤᱭᱟᱹ ᱜᱮ ᱟᱯᱮᱭᱟᱜ ᱢᱮᱱᱴᱟᱞ ᱥᱚᱢᱟᱡᱽ ᱠᱟᱱ ᱛᱟᱯᱮᱭᱟ᱾ ᱛᱟᱭ ᱯᱨᱚᱛᱛᱮᱠᱴᱤ ᱡᱤᱱᱤᱥ ᱜᱮ ᱟᱵᱚᱣᱟᱜ ᱫᱚᱨᱠᱟᱨ, ᱥᱚᱢᱟᱡᱽ ᱨᱮᱱᱟᱜ ᱫᱚᱨᱠᱟᱨ ᱡᱮ ᱠᱚᱲᱟ ᱠᱩᱲᱤ ᱡᱟᱛᱮ ᱥᱚᱢᱟᱱ ᱵᱷᱟᱵᱮ ᱚᱫᱷᱤᱠᱟᱨ ᱠᱚ ᱧᱟᱢ᱾ ᱠᱚᱲᱟ ᱥᱚᱢᱵᱚᱱᱫᱷᱮ ᱛᱤᱱᱟᱹᱜ ᱵᱚᱱ ᱨᱚᱲᱟ, ᱠᱩᱲᱤ ᱥᱚᱢᱵᱚᱱᱫᱷᱮ ᱦᱚᱸ ᱤᱱᱟᱹᱜ ᱜᱮᱵᱚᱱ ᱨᱚᱲᱟ᱾ ᱠᱩᱲᱤ ᱢᱤᱫᱴᱮᱡ ᱡᱩᱫᱤ ᱵᱷᱩᱞ ᱞᱮᱠᱷᱟᱡ, ᱫᱳᱥ ᱡᱩᱫᱤ ᱦᱩᱭᱩᱜ ᱠᱷᱟᱡ, ᱠᱚᱲᱟ ᱦᱚᱸ ᱡᱟᱦᱟᱱᱟᱜ ᱵᱷᱩᱞ ᱞᱮᱠᱷᱟᱡ ᱠᱤᱱᱛᱩ ᱩᱱᱤ ᱦᱚᱸᱭ ᱫᱳᱥᱤ ᱠᱟᱱᱟ᱾ ᱛᱟᱭ ᱥᱚᱢᱟᱱ ᱵᱷᱟᱵᱮ ᱵᱚᱱ ᱨᱚᱲᱟ᱾